ᱟᱨ ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮᱧ ᱥᱟᱹᱜᱩᱱ ᱫᱟᱨᱟᱢ ᱯᱮ ᱛᱟᱵᱚᱱᱟ᱾ ᱟᱨ ᱛᱮᱦᱮᱧ ᱫᱚ ᱟᱹᱰᱤ ᱨᱟᱹᱥᱠᱟᱹ ᱠᱷᱚᱵᱚᱨᱤᱧ ᱟᱹᱜᱩ ᱟᱠᱟᱫ ᱛᱟᱵᱚᱱᱟ ᱟᱯᱮ ᱞᱟᱹᱜᱤᱫ ᱛᱮ᱾ ᱟᱨ ᱛᱮᱦᱮᱧ ᱡᱟᱦᱟᱸ ᱛᱤᱱᱟᱹᱜ ᱢᱮᱱᱟᱜ ᱛᱟᱵᱚᱱᱟ, ᱚᱱᱟ ᱫᱚ ᱱᱮᱣᱛᱟ ᱜᱤᱨᱟᱹᱧ ᱮᱢᱟ ᱯᱮ ᱠᱟᱱᱟ ᱛᱟᱵᱚᱱ ᱦᱟᱸᱜ᱾ ᱟᱨ ᱤᱧ ᱟᱥᱟᱭᱮᱫ ᱟᱹᱧ ᱡᱮ ᱵᱟᱝ ᱱᱚᱣᱟ ᱱᱮᱣᱛᱟ ᱜᱤᱨᱟᱹ ᱨᱮ ᱟᱯᱮ ᱡᱚᱛᱚ ᱜᱮ ᱛᱟᱵᱚᱱ ᱥᱮᱴᱮᱨᱚᱜ ᱯᱮ ᱦᱟᱸᱜ ᱛᱟᱵᱚᱱ᱾ ᱟᱨ ᱱᱚᱣᱟ ᱱᱮᱣᱛᱟ ᱞᱮᱠᱟ ᱛᱮᱜᱮ ᱛᱟᱦᱮᱱ ᱠᱟᱱᱟ ᱠᱚ ᱦᱟᱸᱜ ᱨᱮᱵᱷᱮᱱᱥᱟ ᱠᱚᱞᱮᱡᱽ, ᱨᱚᱢᱟᱫᱮᱵᱤ ᱠᱚᱞᱮᱡᱽ, JB college, ᱟᱨ ᱥᱟᱶ ᱥᱟᱶᱛᱮ ᱟᱞᱮ ᱠᱤᱥ ᱤᱭᱩᱱᱤᱵᱷᱟᱨᱥᱤᱴᱤ ᱢᱮᱱᱟᱭ ᱛᱟᱵᱚᱱ ᱦᱟᱸᱜ᱾ ᱡᱩᱫᱤ ᱱᱚᱣᱟ ᱡᱟᱦᱟᱸ ᱯᱮ ᱧᱮᱞᱮᱫ ᱛᱟᱵᱚᱱ ᱦᱟᱸᱜ, ᱱᱚᱣᱟ ᱵᱷᱤᱰᱤᱭᱳ ᱥᱮᱭᱟᱨ ᱯᱮ᱾ ᱟᱨ ᱤᱧ ᱟᱥᱟᱭᱟᱹᱧ ᱛᱟᱵᱚᱱ ᱤᱝᱨᱮᱡᱤ ᱢᱟᱥᱚ 29 ᱱᱚᱵᱷᱮᱢᱵᱚᱨ 2025 ᱦᱟᱸᱜ ᱴᱷᱟᱹᱣᱠᱟᱹ ᱠᱟᱱᱟ᱾ ᱟᱨ ᱱᱚᱣᱟ ᱨᱮᱭᱟᱜ ᱴᱷᱟᱶ ᱫᱚ ᱦᱩᱭᱩᱜ ᱠᱟᱱᱟ ᱦᱟᱸᱜ ᱨᱮᱢᱦᱟ ᱰᱮᱢ, ᱡᱟᱦᱟᱸ ᱫᱚ ᱦᱚᱨᱤᱪᱚᱱᱫᱚᱱᱯᱩᱨ ᱵᱞᱚᱠ ᱨᱮ ᱯᱟᱲᱟᱜ ᱠᱟᱱᱟ ᱦᱟᱸᱜ, ᱠᱮᱣᱚᱱᱡᱷᱚᱨ ᱨᱮ, ᱦᱮᱸ᱾ ᱟᱨ ᱱᱚᱣᱟ ᱨᱮᱢᱦᱟ ᱰᱮᱢ ᱫᱚ ᱦᱟᱸᱜ ᱚᱱᱟ ᱫᱟᱱᱛᱩᱣᱟᱱᱤ ᱞᱟᱛᱟᱨ ᱨᱮ ᱢᱮᱱᱟᱜ ᱛᱟᱵᱚᱱ ᱦᱟᱸᱜ᱾ ᱟᱯᱮ ᱧᱮᱞ ᱟᱠᱟᱫ ᱜᱮᱭᱟ ᱯᱮ, ᱵᱟᱠᱷᱟᱱ ᱦᱟᱸᱜ ᱥᱟᱨᱪ ᱯᱮ ᱛᱟᱵᱚᱱ᱾ ᱟᱨ ᱱᱚᱣᱟ ᱢᱟᱱᱮ ᱦᱚᱨ ᱯᱷᱮᱰ ᱨᱮᱜᱮ ᱢᱮᱱᱟᱜ ᱛᱟᱵᱚᱱ ᱦᱟᱸᱜ᱾ ᱟᱨ ᱡᱟᱦᱟᱸ ᱫᱚ ᱴᱷᱟᱹᱣᱠᱟᱹ ᱠᱟᱱ ᱫᱤᱱ ᱨᱮ ᱛᱟᱵᱚᱱ ᱟᱯᱮ ᱡᱚᱛᱚ ᱠᱚ ᱥᱮᱴᱮᱨᱚᱜ ᱢᱟ᱾ ᱟᱨ 29 ᱱᱚᱵᱷᱮᱢᱵᱚᱨ 2025 ᱤᱧ ᱟᱥᱟᱭᱟᱹᱧ ᱛᱟᱵᱚᱱ ᱟᱯᱮ ᱦᱚᱸ ᱥᱮᱴᱮᱨᱚᱜ ᱯᱮ, ᱟᱨ ᱚᱱᱟ ᱥᱟᱶ ᱥᱟᱶᱛᱮ ᱤᱧ ᱦᱚᱸᱧ ᱥᱮᱴᱮᱨᱚᱜ ᱠᱟᱱᱟ ᱛᱟᱵᱚᱱ ᱦᱟᱸᱜ᱾ ᱟᱨ ᱪᱮᱥᱴᱟᱭᱟᱹᱧ ᱤᱧ ᱦᱚᱸ ᱥᱮᱴᱮᱨᱚᱜ ᱞᱟᱹᱜᱤᱫ ᱛᱮ᱾ ᱟᱨ ᱡᱮᱦᱮᱛᱩ ᱟᱵᱚᱱ ᱟᱞᱮᱭᱟᱜ ᱠᱚᱞᱮᱡᱽ ᱨᱮ ᱩᱱᱟᱹᱜ ᱥᱩᱵᱤᱫᱷᱟ ᱵᱟᱹᱱᱩᱜ ᱠᱷᱟᱱ ᱦᱟᱸᱜ, ᱤᱧ ᱪᱮᱥᱴᱟᱭᱟᱹᱧ ᱦᱮᱞᱮ ᱵᱤ ᱦᱟᱸᱜ ᱤᱧ ᱦᱮᱡ ᱞᱟᱹᱜᱤᱫ ᱦᱟᱸᱜ᱾ ᱵᱟᱴ ᱤᱧ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱡᱚᱛᱚ ᱜᱤᱧ ᱱᱮᱣᱛᱟᱭᱮᱫ ᱯᱮ ᱛᱟᱵᱚᱱ ᱦᱟᱸᱜ, ᱡᱟᱦᱟᱸ ᱛᱤᱱᱟᱹᱜ ᱢᱮᱱᱟᱜ ᱵᱚᱱᱟ ᱟᱵᱚ ᱠᱚᱞᱮᱡᱽ ᱨᱮ, ᱟᱨ ᱵᱟᱝ ᱚᱠᱟ ᱠᱚᱞᱮᱡᱽ ᱠᱚ ᱵᱟᱹᱧ ᱞᱟᱹᱭ ᱟᱠᱟᱫ ᱛᱟᱵᱚᱱ ᱦᱟᱸᱜ, ᱱᱚᱣᱟ ᱵᱷᱤᱰᱤᱭᱳ ᱠᱚ ᱥᱮᱭᱟᱨ ᱟᱠᱚ ᱯᱮ ᱛᱟᱵᱚᱱ᱾ ᱟᱨ ᱩᱱᱠᱩ ᱡᱚᱛᱚ ᱡᱟᱦᱟᱸ ᱛᱤᱱᱟᱹᱜ ᱢᱮᱱᱟᱜᱼᱟ ᱠᱚᱞᱮᱡᱽ ᱦᱟᱸᱜ ᱛᱟᱵᱚᱱ ᱟᱵᱚ ᱵᱷᱩᱵᱽᱱᱮᱥᱚᱨ ᱠᱚᱴᱚᱠ ᱨᱮ, ᱡᱚᱛᱚ ᱜᱮ ᱦᱟᱸᱜ ᱛᱟᱵᱚᱱ ᱥᱮᱴᱮᱨᱚᱜ ᱢᱟ᱾ ᱟᱨ ᱥᱟᱶ ᱥᱟᱶᱛᱮ ᱯᱩᱨᱤ ᱨᱮᱦᱚᱸ ᱡᱟᱦᱟᱸ ᱛᱤᱱᱟᱹᱜ ᱢᱮᱱᱟᱜ ᱛᱟᱵᱚᱱᱟ ᱦᱟᱸᱜ ᱟᱵᱚ ᱠᱚᱞᱮᱡᱽ ᱠᱚ ᱦᱟᱸᱜ, ᱤᱭᱩᱱᱤᱵᱷᱟᱨᱥᱤᱴᱤ ᱠᱚ, ᱟᱨ ᱚᱱᱟ ᱡᱟᱦᱟᱸ ᱞᱮᱠᱟ ᱢᱮᱱᱟᱜᱼᱟ ᱩᱛᱠᱚᱞ ᱤᱭᱩᱱᱤᱵᱷᱟᱨᱥᱤᱴᱤ ᱨᱮ, ᱦᱳᱭ, ᱩᱛᱠᱚᱞ ᱤᱭᱩᱱᱤᱵᱷᱟᱨᱥᱤᱴᱤ ᱦᱚᱸ ᱢᱮᱱᱟᱜ ᱜᱮᱭᱟ ᱚᱸᱰᱮ ᱦᱟᱸᱜ᱾ ᱛᱟᱵᱚᱱ ᱩᱱᱟᱹᱜ ᱧᱩᱛᱩᱢ ᱵᱟᱹᱧ ᱩᱭᱦᱟᱹᱨᱮᱫᱼᱟ ᱥᱮ, ᱦᱟᱱᱟ ᱱᱟᱣᱟ ᱠᱚᱞᱮᱡᱽ ᱠᱚ, ᱮᱱᱠᱷᱟᱱ ᱫᱚ ᱢᱟᱨᱟᱝ ᱢᱟᱨᱟᱝ ᱠᱚᱞᱮᱡᱽ ᱵᱟᱹᱧ ᱩᱭᱦᱟᱹᱨᱮᱫ ᱛᱟᱵᱚᱱ ᱦᱟᱸᱜ᱾ ᱟᱫᱚ ᱵᱮᱥᱤᱠᱟᱞᱤ ᱦᱟᱸᱜ ᱤᱧ ᱟᱵᱚ ᱠᱤᱥ ᱯᱮᱲᱟ ᱦᱟᱸᱜ ᱱᱚᱣᱟ ᱫᱚᱧ ᱱᱮᱣᱛᱟᱫ ᱠᱚᱣᱟ ᱛᱟᱵᱚᱱ, ᱪᱮᱫ ᱞᱮᱠᱟ ᱨᱮ ᱡᱚᱛᱚ ᱜᱮ, ᱡᱚᱛᱚ ᱠᱚᱞᱮᱡᱽ ᱯᱮᱲᱟ ᱜᱮ ᱵᱷᱤᱰᱤᱭᱳ ᱠᱚ ᱵᱮᱱᱟᱣ ᱦᱩᱭ ᱟᱠᱟᱫ ᱛᱟᱵᱚᱱ ᱦᱟᱸᱜ᱾ ᱵᱟᱥ ᱠᱤᱥ ᱠᱷᱚᱱᱟᱜ ᱫᱚ ᱦᱟᱸᱜ ᱤᱧ ᱜᱤᱧ ᱵᱮᱱᱟᱣᱮᱫ ᱛᱟᱵᱚᱱ ᱦᱟᱸᱜ᱾ ᱟᱨ ᱤᱧ ᱟᱥᱟᱭᱟᱹᱧ ᱡᱮ ᱵᱟᱝ ᱠᱤᱥ ᱯᱮᱲᱟ ᱥᱟᱯᱳᱨᱴᱤᱧ ᱯᱮ᱾ ᱟᱨ ᱡᱟᱦᱟᱸ ᱛᱤᱱᱟᱹᱜ ᱵᱚᱱ ᱥᱟᱱᱛᱟᱲ ᱠᱚᱲᱟ ᱠᱩᱲᱤ ᱢᱮᱱᱟᱜ ᱵᱚᱱᱟ ᱛᱟᱵᱚᱱ, ᱡᱩᱫᱤ ᱵᱚ ᱫᱟᱲᱮᱭᱟᱜ ᱠᱟᱱᱟ ᱡᱟᱦᱟᱸ ᱛᱮ PhD scholar ᱠᱚ, 29 ᱱᱚᱵᱷᱮᱢᱵᱚᱨ ᱥᱮᱴᱮᱨᱚᱜ ᱢᱟ ᱛᱟᱵᱚᱱ ᱡᱚᱛᱚ ᱜᱮ ᱠᱮᱣᱚᱱᱡᱷᱚᱨ ᱨᱮᱭᱟᱜ ᱨᱮᱢᱦᱟ ᱰᱮᱢ ᱛᱮ᱾ ᱟᱨ ᱱᱤᱛᱚᱜ ᱢᱟ ᱛᱟᱵᱚᱱ ᱦᱟᱸᱜ ᱚᱲᱟᱜ ᱨᱮᱜᱮ ᱢᱤᱱᱟᱹᱧᱟ ᱦᱟᱸᱜ, ᱤᱧ ᱟᱥᱟᱭᱟᱹᱧ, ᱵᱟᱴ ᱤᱧ ᱪᱟᱞᱟᱜ ᱟᱹᱧ ᱦᱟᱸᱜ᱾ ᱟᱨ ᱱᱚᱜᱼᱚ ᱱᱚᱝᱠᱟ ᱧᱮᱞᱮᱫ ᱯᱮ ᱛᱟᱵᱚᱱ ᱦᱟᱸᱜ ᱦᱩᱲᱩ ᱠᱚ ᱪᱮᱫ ᱞᱮᱠᱟ ᱧᱮᱞᱚᱜ ᱠᱟᱱᱟ ᱛᱟᱞᱮ᱾ ᱪᱮᱫ ᱞᱮ ᱢᱮᱱᱟ, ᱪᱟᱥᱟᱢ ᱛᱚᱵᱮ ᱥᱮᱢ ᱡᱚᱢᱟ, ᱵᱟᱠᱚ ᱞᱟᱹᱭᱟ, ᱪᱟᱥᱟᱢ ᱛᱚᱵᱮ ᱥᱮᱢ ᱡᱚᱢᱟ᱾ ᱟᱨ ᱱᱚᱛᱮ ᱫᱚ ᱦᱟᱸᱜ ᱛᱟᱵᱚᱱ ᱵᱟᱭ ᱵᱤᱞᱤ ᱫᱷᱟᱨᱟ ᱟᱠᱟᱱᱟ, ᱱᱚᱜᱼᱚᱭ ᱧᱮᱞᱮᱫ ᱯᱮ, ᱱᱚᱣᱟ ᱫᱚ ᱦᱟᱸᱜ ᱤᱭᱟᱹ ᱜᱮᱭᱟ, ᱵᱤᱞᱤ ᱫᱷᱟᱨᱟ, ᱵᱮᱨᱮᱞ ᱫᱷᱟᱨᱟ ᱜᱮᱭᱟ᱾ ᱟᱨ ᱦᱟᱱᱛᱮ ᱨᱮ ᱛᱟᱹᱞᱤᱧ ᱢᱮᱱᱟᱭᱟ ᱦᱟᱸᱜ, ᱫᱟᱫᱟ ᱦᱚᱲ ᱠᱟᱱᱟᱭ ᱦᱟᱸᱜ᱾ ᱟᱫᱚ ᱟᱹᱰᱤ ᱠᱩᱥᱤ ᱵᱩᱡᱷᱟᱹᱜ ᱠᱟᱱᱟ ᱦᱟᱸᱜ, ᱫᱟᱫᱟ ᱩᱱᱟᱹᱜ ᱥᱟᱯᱳᱨᱴᱤᱧ ᱠᱟᱱᱟ ᱡᱮ ᱵᱟᱝ ᱱᱚᱰᱮ ᱤᱧ ᱥᱟᱞᱟᱜ ᱨᱮ ᱛᱤᱸᱜᱩ ᱟᱠᱟᱱᱟᱭ, ᱤᱧ ᱦᱚᱸ ᱫᱤᱞ ᱜᱤᱧ ᱵᱩᱡᱷᱟᱹᱣᱮᱫᱼᱟ᱾ ᱟᱨ ᱟᱥᱟᱭᱟᱹᱧ ᱛᱟᱵᱚᱱ ᱦᱟᱸᱜ ᱱᱚᱣᱟ ᱵᱷᱤᱰᱤᱭᱳ ᱛᱟᱵᱚᱱ ᱥᱮᱭᱟᱨ ᱯᱮ, ᱡᱩᱫᱤ ᱡᱟᱦᱟᱸᱭ ᱵᱟᱭ ᱥᱮᱭᱟᱨᱟ ᱩᱱᱤ ᱫᱚ ᱤᱧ ᱯᱷᱮᱱ ᱯᱷᱚᱞᱳᱭᱤᱝ ᱫᱚ ᱵᱟᱝ ᱠᱟᱱᱟ, ᱩᱱᱤ ᱫᱚ ᱯᱩᱨᱟᱹᱧ ᱟᱱᱯᱷᱚᱞᱳ ᱩᱛᱟᱹᱨ ᱠᱟᱭ ᱛᱟᱵᱚᱱ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮᱜᱮ, ᱦᱮᱸ ᱞᱟ᱾ ᱟᱨ ᱛᱟᱵᱚᱱ ᱡᱟᱹᱥᱛᱤ ᱵᱟᱹᱧ ᱰᱮᱨᱤᱭᱮᱫ ᱛᱟᱵᱚᱱ, ᱱᱚᱣᱟ ᱵᱷᱤᱰᱤᱭᱳ ᱫᱚ ᱱᱚᱰᱮᱧ ᱢᱩᱪᱟᱹᱫᱮᱫ ᱛᱟᱵᱚᱱᱟ᱾ ᱟᱨ ᱢᱩᱪᱟᱹᱫ ᱨᱮ ᱥᱟᱱᱟᱢ ᱠᱚ ᱡᱚᱦᱟᱨ᱾